ᱵᱤᱥᱥᱚ ᱥᱟᱰᱮᱱᱞᱤ ᱯᱷᱳᱱ ᱠᱟᱛᱮ ᱢᱤᱛᱟᱹᱧ ᱠᱟᱱᱟᱭ ᱡᱮ, "ᱪᱚᱞᱚ ᱥᱚᱨᱦᱟᱭ ᱧᱮᱞ ᱵᱚᱱ ᱪᱟᱞᱟᱜᱼᱟ᱾" ᱤᱧ ᱦᱚᱸ ᱵᱮᱥᱤ ᱠᱤᱪᱷᱩ ᱵᱟᱝ ᱪᱤᱱᱛᱟᱹ ᱠᱟᱛᱮ ᱥᱟᱹᱛ ᱥᱟᱯᱲᱟᱣ ᱜᱚᱫ ᱮᱱᱟᱹᱧ ᱡᱟᱦᱟᱸ ᱞᱮᱠᱟ, ᱟᱨᱤᱧ ᱚᱰᱚᱠ ᱮᱱᱟ ᱥᱚᱨᱦᱟᱭ ᱧᱮᱞ ᱧᱩᱛᱩᱢ᱾ ᱟᱞᱮ ᱦᱳᱥᱴᱮᱞ ᱠᱷᱚᱱᱟᱜ ᱵᱮᱥᱤ ᱥᱟᱺᱜᱤᱧ ᱫᱚ ᱵᱟᱝ, 2 ᱢᱤᱱᱤᱴ ᱜᱟᱱ ᱪᱟᱞᱟᱜ ᱞᱟᱜᱟᱜᱼᱟ, ᱯᱟᱥᱮᱨ ᱟᱹᱛᱩ ᱨᱮᱜᱮ ᱥᱚᱨᱦᱟᱭ ᱦᱩᱭᱩᱜ ᱠᱟᱱᱟ᱾ ᱛᱚ ᱟᱨ ᱧᱮᱞ ᱯᱮ ᱟᱞᱮ ᱦᱳᱥᱴᱮᱞ ᱨᱮᱱᱟᱜ ᱚᱵᱚᱥᱛᱷᱟ, 7ᱴᱟ ᱟᱹᱣᱨᱤ ᱵᱟᱡᱟᱜ ᱛᱮᱜᱮ ᱡᱚᱛᱚ ᱮᱠᱫᱚᱢ ᱯᱩᱨᱟᱹ ᱥᱩᱱᱥᱟᱱ ᱪᱟᱵᱟ ᱟᱠᱟᱱᱟ᱾ ᱟᱥᱚᱞᱮ ᱟᱜᱮᱨ ᱵᱚᱪᱷᱚᱨ ᱠᱷᱚᱱᱟᱜ ᱱᱤᱭᱟᱹ ᱵᱟᱨ ᱫᱚ ᱮᱠᱴᱩ ᱡᱟᱹᱥᱛᱤ ᱜᱮ ᱨᱟᱵᱟᱝ ᱠᱟᱱᱟ, ᱚᱱᱟ ᱛᱮᱜᱮ ᱛᱚ ᱯᱩᱨᱩᱞᱤᱭᱟᱹ ᱨᱮᱢᱟ ᱵᱚᱨᱚᱯᱷ ᱧᱩᱨᱦᱟᱹ ᱟᱠᱟᱱᱟ᱾ ᱛᱚ ᱡᱟᱠ ᱜᱮ, ᱯᱨᱟᱭ ᱟᱫᱷ ᱜᱷᱚᱱᱴᱟ ᱜᱟᱱ ᱚᱯᱮᱠᱠᱷᱟ ᱯᱚᱨᱮ ᱢᱚᱦᱟᱨᱟᱱᱤ ᱩᱰᱩᱠ ᱦᱤᱡᱩᱜ ᱠᱟᱱ ᱛᱤᱧᱟᱭ᱾ ᱛᱮᱦᱮᱧ ᱥᱚᱨᱦᱟᱭ ᱮᱱᱮᱡ ᱧᱮᱞ ᱪᱟᱞᱟᱜ ᱩᱫᱽᱜᱟᱹᱣᱤᱡ ᱫᱚ ᱩᱯᱮᱞ ᱟᱠᱟᱱ ᱜᱮᱭᱟᱭ᱾ ᱟᱥᱚᱞᱮ ᱱᱩᱭ ᱛᱚ ᱛᱤᱥ ᱦᱚᱸ ᱱᱚᱛᱮᱱᱟᱜ ᱮᱱᱮᱡ ᱫᱚ ᱵᱟᱭ ᱧᱮᱞ ᱵᱟᱲᱟ ᱟᱠᱟᱫᱟ᱾ ᱤᱧ ᱫᱚ ᱟᱜᱮᱨ ᱵᱚᱪᱷᱚᱨ ᱛᱚᱵᱩ ᱦᱚᱸᱧ ᱧᱮᱞ ᱟᱠᱟᱫᱟ᱾ ᱛᱚ ᱦᱮᱡ ᱠᱟᱛᱮ ᱱᱚᱰᱮ ᱚᱵᱷᱤᱡᱤᱛ ᱫᱟᱞᱤᱧ ᱧᱟᱢ ᱠᱮᱫᱮᱭᱟᱞᱤᱧ᱾ ᱟᱨ ᱵᱟᱲᱟᱭᱟᱯᱮ, ᱱᱚᱛᱮ ᱫᱚ ᱯᱩᱥ ᱵᱚᱸᱜᱟ ᱜᱮᱠᱚ ᱥᱚᱨᱦᱟᱭᱚᱜᱼᱟ ᱠᱚ᱾ ᱤᱧ ᱦᱚᱸ ᱯᱳᱭᱞᱳ ᱟᱸᱡᱚᱢ ᱠᱟᱛᱮ ᱠᱟᱹᱴᱤᱡ ᱤᱧ ᱦᱚᱛᱚᱵᱷᱚᱢᱵᱚ ᱞᱮᱱᱟ, ᱢᱮᱱᱠᱷᱟᱱ ᱵᱟᱠᱚ ᱞᱟᱹᱭᱟ, "ᱫᱮᱥ ᱜᱩᱱᱮ ᱵᱮᱥ, ᱨᱟᱡᱟ ᱜᱩᱱᱮ ᱯᱨᱚᱡᱟ", ᱚᱱᱠᱟ ᱜᱮ᱾ ᱱᱚᱛᱮ ᱫᱚ ᱟᱨᱦᱚᱸ ᱥᱚᱡᱷᱮ ᱥᱚᱡᱷᱮ ᱠᱚ ᱮᱱᱮᱡ ᱤᱫᱤᱭᱟᱠᱚ᱾ ᱟᱞᱮ ᱥᱮᱫ ᱡᱮᱢᱚᱱ ᱜᱟᱸᱰᱮ ᱜᱟᱸᱰᱮ ᱛᱮ ᱮᱱᱮᱡ ᱮᱱᱮᱡ ᱛᱮ ᱠᱩᱞᱦᱤ ᱠᱚ ᱫᱟᱬᱟᱱᱟ, ᱱᱚᱛᱮ ᱫᱚ ᱱᱚᱝᱠᱟ ᱛᱟᱲᱟᱢ ᱤᱫᱤ ᱛᱟᱲᱟᱢ ᱤᱫᱤ ᱱᱚᱝᱠᱟ ᱮᱱᱮᱡ ᱮᱱᱮᱡ ᱛᱮᱜᱮ ᱠᱩᱞᱦᱤ ᱠᱚ ᱫᱟᱬᱟᱱᱟᱠᱚ᱾ ᱟᱹᱞᱤᱧ ᱦᱚᱸᱞᱤᱧ ᱴᱨᱟᱭ ᱠᱮᱫᱟ, ᱢᱮᱱᱠᱷᱟᱱ ᱵᱟᱹᱞᱤᱧ ᱫᱟᱲᱮᱭᱟᱫᱟᱞᱤᱧ᱾ ᱚᱱᱟ ᱫᱚ ᱥᱟᱵᱷᱟᱵᱤᱠ ᱜᱮᱭᱟ, ᱠᱟᱨᱚᱱ ᱮᱴᱟᱜ ᱡᱟᱭᱜᱟ ᱨᱮ ᱮᱱᱮᱡ ᱥᱮᱨᱮᱧ ᱩᱱᱟᱹᱜ ᱪᱟᱬ ᱫᱚ ᱵᱟᱝ ᱥᱮᱬᱟᱜ ᱜᱮᱭᱟ᱾ ᱟᱞᱮ ᱫᱚ ᱡᱮᱦᱮᱛᱩ 9ᱴᱟ ᱵᱷᱤᱛᱤᱨ ᱛᱮ ᱦᱳᱥᱴᱮᱞ ᱵᱚᱞᱚ ᱜᱮ ᱞᱟᱜᱟᱣ ᱞᱮᱭᱟ, ᱚᱱᱟ ᱦᱚᱛᱮᱡ ᱛᱮ ᱡᱟ ᱩᱰᱟᱹᱝ ᱮᱱᱮᱡ ᱥᱮᱨᱮᱧ ᱧᱮᱞ ᱠᱟᱛᱮ ᱟᱹᱞᱤᱧ ᱫᱚ ᱦᱳᱥᱴᱮᱞ ᱥᱮᱫ ᱪᱟᱞᱟᱜ ᱩᱫᱽᱫᱮᱥᱥᱚ ᱠᱟᱛᱮ ᱞᱤᱧ ᱨᱚᱣᱱᱟ ᱮᱱᱟᱞᱤᱧ᱾ ᱱᱤᱭᱟᱹ ᱵᱟᱨ ᱢᱤᱫᱴᱮᱱ ᱠᱚᱥᱴᱚ ᱟᱹᱰᱤ ᱡᱳᱨ ᱟᱹᱭᱠᱟᱹᱣ ᱮᱱᱟ ᱡᱮ ᱱᱚᱰᱮ ᱯᱨᱚᱪᱩᱨ ᱜᱟᱛᱮ ᱢᱮᱱᱟᱜ ᱠᱚᱣᱟ, ᱠᱤᱱᱛᱩ ᱚᱠᱚᱭ ᱦᱚᱸ ᱥᱚᱨᱦᱟᱭ ᱨᱮ ᱪᱟᱞᱟᱜ ᱞᱟᱹᱜᱤᱫ ᱫᱚ ᱵᱟᱠᱚ ᱱᱮᱣᱛᱟ ᱞᱮᱫ ᱞᱮᱭᱟ᱾ ᱟᱞᱮ ᱥᱮᱱ ᱟᱨᱚ ᱜᱟᱛᱮ ᱠᱚ ᱤᱫᱤ ᱞᱮᱠᱚ ᱠᱷᱟᱱ ᱚᱲᱟᱜ ᱦᱚᱲ ᱫᱚᱢᱮ ᱠᱚ ᱠᱩᱥᱤᱭᱟᱜ ᱠᱚ᱾ ᱛᱚ ᱡᱟᱠ ᱜᱮ, ᱪᱚᱞᱚ ᱛᱮᱦᱮᱧᱟᱜ ᱵᱷᱤᱰᱤᱭᱳ ᱫᱚ ᱱᱚᱰᱮ ᱜᱮ᱾